ᱧᱮᱞᱟ᱾ ᱟᱹᱰᱤ ᱵᱮᱥ᱾ ᱟᱹᱰᱤ ᱵᱮᱥ᱾ ᱦᱟᱯᱮ, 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 ᱡᱚᱦᱟᱨ ᱫᱚ ᱟᱞᱚᱢ ᱡᱚᱦᱟᱨᱤᱧᱟ᱾ ᱵᱟᱝᱟ᱾ ᱡᱚᱦᱟᱨ ᱫᱚ ᱟᱞᱚᱢ ᱡᱚᱦᱟᱨᱤᱧᱟ, ᱟᱞᱟᱝ ᱫᱚ ᱡᱚᱴᱟᱣ ᱠᱟᱱᱟ ᱞᱟᱝ᱾ ᱵᱟᱝ, ᱮᱢᱚᱜ ᱵᱤᱱ ᱞᱮ᱾ ᱜᱩᱴᱠᱟᱢ ᱡᱚᱢᱟ, ᱜᱩᱴᱠᱟ? ᱯᱩᱭᱥᱟᱹ ᱢᱟ ᱵᱟᱹᱱᱩᱜ ᱫᱚ᱾ ᱟᱢ ᱟᱹᱰᱤ ᱮᱲᱮ, ᱵᱟᱹᱧ ᱮᱲᱮᱧ ᱢᱟ, ᱵᱟᱹᱧ ᱮᱲᱮᱧ ᱢᱟ, ᱥᱟᱹᱨᱤ᱾ ᱢᱟᱭ ᱱᱤᱭᱩ ᱵᱞᱚᱜ ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱟᱹᱰᱤ ᱫᱤᱱ ᱯᱚᱨᱮ ᱫᱚᱨᱥᱚᱱ ᱦᱩᱭᱱᱟ ᱯᱮᱥᱟ, ᱟᱨ ᱟᱹᱰᱤ ᱫᱤᱱ ᱯᱚᱨᱮ ᱵᱷᱤᱰᱤᱭᱳ ᱠᱚᱧ ᱟᱹᱜᱩᱭᱮᱫᱼᱟ᱾ ᱟᱨ ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱜ ᱠᱟᱱ ᱛᱟᱦᱮᱱ, ᱟᱨ ᱚᱱᱠᱟ ᱯᱨᱳᱜᱨᱟᱢ ᱠᱚ ᱵᱟᱭ ᱦᱩᱭᱩᱜ ᱠᱟᱱᱟ, ᱮᱱᱠᱷᱟᱱ ᱫᱚ ᱵᱷᱤᱰᱤᱭᱳ ᱠᱚ ᱱᱟᱦᱟᱜ ᱵᱟᱹᱧ ᱵᱮᱱᱟᱣ ᱟᱠᱟᱫ ᱛᱟᱵᱚᱱ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱜᱤ ᱠᱚ ᱯᱟᱞᱮᱱ ᱱᱟᱯᱟᱭ ᱨᱮᱜᱮ ᱢᱮᱱᱟᱜ ᱯᱮᱭᱟ᱾ ᱟᱨ ᱠᱚᱢᱮᱱᱴ ᱥᱮᱠᱥᱚᱱ ᱨᱮ ᱱᱟᱦᱟᱜ ᱞᱟᱹᱭ ᱯᱮ᱾ ᱟᱫᱚ ᱢᱤᱫᱴᱟᱝ ᱵᱷᱤᱰᱤᱭᱳ ᱱᱟᱦᱟᱜ ᱟᱹᱜᱩ ᱠᱟᱛᱮ ᱤᱧ ᱦᱮᱡ ᱟᱠᱟᱱᱟ ᱛᱟᱵᱚᱱ, ᱱᱟᱯᱟᱭ ᱫᱷᱟᱨᱟ ᱵᱷᱤᱰᱤᱭᱳ ᱠᱟᱱᱟ᱾ ᱟᱨ ᱞᱟᱞᱚ ᱥᱩᱯᱟᱨ ᱥᱴᱟᱨ ᱯᱮ ᱧᱮᱞ ᱟᱠᱟᱫᱮ ᱜᱮᱭᱟ, ᱥᱩᱞᱟᱹᱭ ᱯᱟᱴ ᱨᱮ ᱛᱟᱦᱮᱱᱟ᱾ ᱟᱨ ᱚᱸᱰᱮ ᱜᱮ ᱱᱟᱦᱟᱜ ᱤᱧ ᱪᱟᱞᱟᱣ ᱧᱚᱜ ᱞᱮᱱᱟ, ᱠᱟᱹᱢᱤ ᱫᱟᱭ ᱛᱮᱜᱮᱧ ᱪᱟᱞᱟᱣ ᱞᱮᱱᱟ᱾ ᱟᱫᱚ ᱨᱮᱠᱚᱨᱰᱤᱝ ᱛᱚᱨᱟ ᱧᱚᱜ ᱠᱟᱫᱟ ᱵᱷᱤᱰᱤᱭᱳ ᱱᱟᱦᱟᱜ᱾ ᱟᱨ ᱧᱮᱞ ᱯᱮ ᱛᱟᱵᱚᱱ, ᱤᱱᱡᱚᱭ ᱯᱮ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱥᱮ᱾ ᱧᱮᱞᱟ᱾ ᱟᱹᱰᱤ ᱵᱮᱥ᱾ ᱟᱹᱰᱤ ᱵᱮᱥ᱾ ᱦᱟᱯᱮ, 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 ᱡᱚᱦᱟᱨ ᱫᱚ ᱟᱞᱚᱢ ᱡᱚᱦᱟᱨᱤᱧᱟ᱾ ᱵᱟᱝᱟ᱾ ᱡᱚᱦᱟᱨ ᱫᱚ ᱟᱞᱚᱢ ᱡᱚᱦᱟᱨᱤᱧᱟ, ᱟᱞᱟᱝ ᱫᱚ ᱡᱚᱴᱟᱣ ᱠᱟᱱᱟ ᱞᱟᱝ᱾ ᱵᱟᱝ, ᱮᱢᱚᱜ ᱵᱤᱱ ᱞᱮ᱾ ᱜᱩᱴᱠᱟᱢ ᱡᱚᱢᱟ, ᱜᱩᱴᱠᱟ? ᱯᱩᱭᱥᱟᱹ ᱢᱟ ᱵᱟᱹᱱᱩᱜ ᱫᱚ᱾ ᱟᱢ ᱟᱹᱰᱤ ᱮᱲᱮ, ᱵᱟᱹᱧ ᱮᱲᱮᱧ ᱢᱟ, ᱵᱟᱹᱧ ᱮᱲᱮᱧ ᱢᱟ, ᱵᱟᱹᱧ ᱮᱲᱮᱧ ᱢᱟ, ᱥᱟᱹᱨᱤ ᱜᱮ, ᱥᱟᱹᱨᱤ ᱜᱮ, ᱥᱟᱹᱨᱤ ᱜᱮ᱾ ᱵᱟᱹᱧ ᱮᱲᱮᱧ ᱢᱟ, ᱥᱟᱹᱨᱤ ᱜᱮ᱾ ᱵᱟᱹᱧ ᱮᱲᱮᱧ ᱢᱟ, ᱥᱟᱹᱨᱤ ᱜᱮ᱾ ᱟᱢ ᱵᱚᱭᱦᱟ, ᱵᱚᱭᱦᱟ ᱠᱟᱱ ᱜᱤᱭᱟᱹᱧ, ᱦᱳᱭ, ᱦᱳᱭ, ᱵᱚᱭᱦᱟ᱾ ᱜᱟᱹᱰᱤ ᱛᱤᱧ ᱧᱩᱨᱩᱜᱼᱟ, ᱜᱟᱹᱰᱤ ᱧᱩᱨᱩᱜᱼᱟ᱾ ᱜᱟᱹᱰᱤ, ᱦᱟᱯᱮ, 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 ᱦᱟᱯᱮ᱾ ᱟᱪᱪᱷᱟ, ᱱᱩᱠᱩ, ᱮᱭ, ᱤᱧᱤᱧ ᱞᱟᱹᱭᱟᱢ ᱠᱟᱱᱟ, ᱵᱩᱫᱷᱤᱧ ᱞᱟᱹᱭᱟᱢ ᱠᱟᱱᱟ᱾ ᱩᱱᱠᱩ ᱚᱸᱰᱮ ᱜᱮᱴ ᱨᱮ ᱵᱚᱞᱚ ᱟᱞᱚᱢ ᱵᱚᱞᱚ ᱦᱚᱪᱚ ᱟᱠᱚᱣᱟ᱾ ᱯᱩᱭᱥᱟᱹ ᱟᱹᱫᱟᱹᱭ ᱟᱛᱮᱫ ᱚᱱᱮ ᱚᱸᱰᱮ, ᱟᱨ ᱱᱚᱰᱮ ᱫᱚ ᱮᱥᱮᱫ ᱠᱟᱜ ᱢᱮ, ᱥᱤᱠᱲᱤ ᱠᱟᱜ ᱢᱮ᱾ ᱱᱚᱰᱮ ᱥᱤᱠᱲᱤ ᱠᱟᱜ ᱢᱮ, ᱦᱟᱸᱰᱮ ᱯᱩᱭᱥᱟᱹ ᱟᱹᱫᱟᱹᱭ ᱠᱚᱢ, ᱦᱟᱸᱰᱮ᱾ ᱟᱪᱪᱷᱟ᱾ ᱯᱩᱭᱥᱟᱹ ᱮᱢᱟᱫᱮᱭᱟᱹᱧ, ᱟᱨᱦᱚᱸᱭ ᱧᱟᱢ ᱠᱟᱱᱟ, ᱚᱱᱮ ᱚᱱᱠᱟ᱾ ᱟᱨ ᱯᱩᱭᱥᱟᱹ ᱤᱱᱟᱹᱜ ᱦᱚᱸ ᱵᱟᱹᱧ ᱥᱟᱵ ᱟᱠᱟᱫᱼᱟ, ᱪᱮᱠᱟᱛᱮ ᱪᱮ ᱱᱟᱦᱟᱜ, ᱚᱡᱷᱟ ᱚᱲᱟᱜ ᱥᱮᱫ ᱞᱮ ᱦᱮᱡ ᱟᱠᱟᱱᱟ, ᱵᱚᱸᱜᱟ ᱵᱩᱨᱩ ᱞᱟᱹᱜᱤᱫ ᱞᱮ ᱦᱮᱡ ᱟᱠᱟᱱᱟ ᱱᱟᱦᱟᱜ᱾ ᱮᱱᱠᱷᱟᱱ ᱫᱚ ᱚᱸᱰᱮ ᱠᱷᱚᱨᱪᱟ ᱧᱚᱜᱚᱜ ᱠᱟᱱᱟ, ᱮᱱᱠᱷᱟᱱ ᱯᱩᱭᱥᱟᱹ ᱦᱚᱸ ᱵᱟᱹᱧ ᱮᱢ ᱫᱟᱲᱮᱭᱟᱭ ᱠᱟᱱᱟ᱾ ᱟᱨ ᱱᱮ ᱤᱫᱤ ᱢᱮ, ᱱᱤᱱᱟᱹᱜ ᱤᱫᱤ ᱢᱮ, ᱦᱮᱸ ᱪᱮ᱾ ᱟᱨ ᱫᱩᱠ ᱨᱮ ᱢᱮᱱᱟᱜ ᱧᱚᱜ ᱵᱚᱱᱟ, ᱮᱱᱠᱷᱟᱱ ᱫᱚ ᱚᱱᱟ ᱫᱟᱭ ᱛᱮ ᱱᱟᱦᱟᱜ ᱚᱱᱠᱟ ᱦᱩᱭᱩᱜ ᱠᱟᱱᱟ, ᱵᱟᱠᱷᱟᱱ ᱢᱟ ᱪᱮᱫ ᱦᱚᱸ ᱵᱟᱝ ᱠᱟᱱᱟ᱾ ᱮᱢᱟᱭ ᱜᱮᱭᱟ ᱵᱚᱱ ᱦᱩᱱᱟᱹᱝ, ᱦᱮᱸ ᱪᱮ᱾ ᱟᱨ ᱵᱷᱤᱰᱤᱭᱳ ᱠᱚ ᱛᱟᱧ ᱵᱮᱱᱟᱣ ᱵᱟᱲᱟ ᱟᱠᱟᱫ ᱟᱹᱰᱤ ᱩᱛᱟᱹᱨ ᱜᱮ᱾ ᱟᱨ ᱱᱚᱜᱼᱚ ᱱᱚᱝᱠᱟ ᱰᱮᱢ ᱠᱚᱫᱚ ᱱᱟᱦᱟᱜ ᱱᱚᱜᱼᱚ ᱱᱚᱝᱠᱟ ᱚᱱᱛᱮ ᱠᱚ ᱯᱩᱨᱟᱹ ᱠᱚ ᱤᱱᱡᱚᱭᱮᱫᱼᱟ ᱛᱟᱵᱚᱱ, ᱨᱟᱹᱥᱠᱟᱹᱭᱮᱫᱼᱟ ᱠᱚ, ᱚᱱᱛᱮ ᱦᱚᱸᱠᱚ ᱨᱟᱹᱥᱠᱟᱹᱭᱮᱫᱼᱟ᱾ ᱥᱟᱵ ᱟᱠᱟᱫ ᱛᱟᱵᱚᱱ, ᱵᱟᱹᱨᱪᱷᱤ ᱥᱟᱵ ᱟᱠᱟᱫ ᱟᱹᱰᱤ ᱞᱟᱹᱴᱩᱣᱟᱜ᱾ ᱵᱚᱸᱜᱟ ᱵᱩᱨᱩ ᱤᱭᱟᱹ ᱠᱟᱱᱟ ᱯᱟᱞᱮᱱ ᱱᱟᱦᱟᱜ ᱛᱟᱵᱚᱱ, ᱧᱮᱞᱮᱫᱼᱟ ᱵᱚᱱ᱾ ᱥᱤᱵᱚ ᱵᱟᱵᱟ, ᱥᱤᱵ ᱵᱟᱵᱟ᱾ ᱟᱨ ᱚᱱᱛᱮ ᱠᱚᱯᱩᱞ ᱠᱚᱠᱚ ᱫᱟᱬᱟ ᱵᱟᱲᱟᱭ ᱠᱟᱱᱟ, ᱦᱟᱱᱛᱮ ᱨᱮᱦᱚᱸ ᱯᱩᱨᱟᱹ ᱠᱚᱯᱩᱞ ᱠᱚ, ᱟᱨ ᱚᱱᱛᱮ ᱨᱮᱦᱚᱸ ᱢᱮᱱᱟᱜ ᱠᱚᱣᱟ᱾ ᱟᱨ ᱱᱚᱰᱮ ᱫᱩᱲᱩᱵ ᱟᱛᱮᱫ ᱢᱳᱥᱩᱢ ᱨᱮᱭᱟᱜ ᱩᱯᱚᱵᱷᱳᱜᱽ ᱤᱫᱤ ᱯᱟᱲᱟᱜ ᱠᱟᱱᱟ, ᱠᱟᱹᱴᱤᱡ ᱤᱱᱡᱚᱭ, ᱢᱟᱱᱮ ᱥᱟᱱᱛᱤ ᱟᱹᱰᱤ ᱟᱞᱟᱜᱽ ᱢᱮᱱᱟᱜᱼᱟ᱾ ᱮᱠᱞᱟ ᱡᱟᱭᱜᱟ ᱨᱮᱢ ᱛᱟᱦᱮᱱᱟ, ᱥᱩᱱᱥᱟᱱ ᱦᱟᱣᱟ ᱨᱮᱭᱟᱜ ᱥᱮᱨᱮᱧ ᱰᱷᱮᱣ ᱞᱮᱠᱟ ᱵᱮᱱᱟᱜ ᱠᱟᱱᱟ, ᱚᱱᱟ ᱫᱚ ᱦᱟᱣᱟ ᱫᱟᱭ ᱛᱮ ᱱᱟᱦᱟᱜ ᱵᱮᱱᱟᱜ ᱠᱟᱱᱟ᱾ ᱚᱸᱰᱮ ᱫᱟᱜ ᱚᱰᱚᱠ ᱤᱭᱟᱹᱜ ᱠᱟᱱ ᱫᱚ, ᱫᱟᱦᱟᱲ ᱫᱩᱦᱩᱲ, ᱫᱟᱦᱟᱲ ᱫᱩᱦᱩᱲ ᱧᱮᱞᱟᱵᱚᱱ᱾ ᱟᱨ ᱫᱟᱜᱮᱫ ᱛᱟᱦᱮᱱᱮ ᱛᱟᱵᱚᱱ, ᱱᱤᱛᱚᱜ ᱫᱷᱟᱨᱟ ᱜᱮ ᱫᱟᱜᱮᱫ ᱛᱟᱦᱮᱱᱮ, ᱡᱟᱦᱟᱸ ᱯᱷᱚᱲᱚ ᱨᱮ ᱪᱮ ᱦᱮᱸᱫᱮ ᱜᱮ ᱧᱮᱞᱚᱜ ᱠᱟᱱᱟ, ᱨᱤᱢᱤᱞ ᱟᱠᱟᱫ, ᱱᱤᱛᱚᱜ ᱮ ᱨᱤᱢᱤᱞ ᱟᱠᱟᱫ ᱯᱩᱨᱟᱹ᱾ ᱟᱨ ᱚᱱᱛᱮ ᱠᱚᱯᱩᱞ ᱠᱚᱠᱚ ᱦᱮᱡ ᱟᱠᱟᱱᱟ, ᱚᱱᱛᱮ ᱫᱚ ᱵᱟᱹᱧ ᱠᱮᱢᱮᱨᱟᱭᱟ᱾ ᱛᱤᱱᱟᱹᱜ ᱪᱮᱦᱨᱟ ᱧᱮᱞᱚᱜ ᱠᱟᱱᱟ, ᱪᱮᱦᱨᱟ ᱢᱟᱱᱮ ᱪᱮᱦᱨᱟ, ᱟᱞᱟᱜᱽ ᱥᱩᱠᱩᱱ ᱢᱮᱱᱟᱜᱼᱟ᱾ ᱮᱠᱞᱟ ᱛᱟᱦᱮᱱ ᱢᱮ, ᱵᱤᱱᱫᱟᱥ ᱛᱟᱦᱮᱱ ᱢᱮ, ᱞᱟᱭᱤᱯᱷ ᱨᱮ ᱤᱱᱡᱚᱭ, ᱤᱱᱡᱚᱭ ᱢᱮ᱾ ᱱᱚᱝᱠᱟ ᱡᱟᱭᱜᱟ ᱪᱟᱞᱟᱜ ᱢᱮ, ᱥᱩᱱᱥᱟᱱ ᱡᱟᱭᱜᱟ᱾ ᱫᱩᱱᱤᱭᱟᱹ ᱠᱟᱱᱟ, ᱚᱱᱠᱟᱢ ᱩᱭᱦᱟᱹᱨ ᱜᱚᱫᱟ, ᱱᱚᱣᱟ ᱜᱮ ᱫᱩᱱᱤᱭᱟᱹ ᱠᱟᱱᱟ᱾ ᱮᱭᱥᱮ ᱥᱟᱭᱮᱫ ᱚᱠᱚᱭ ᱦᱚᱸ ᱫᱚᱨᱠᱟᱨ ᱵᱟᱹᱱᱩᱜᱼᱟ, ᱥᱟᱱᱛᱤᱢ ᱧᱟᱢᱟ᱾ ᱥᱟᱱᱛᱤ ᱵᱚᱞᱮ ᱢᱤᱫᱴᱟᱝ ᱚᱱᱠᱟ ᱡᱟᱭᱜᱟ ᱨᱮᱢ ᱧᱟᱢᱟ ᱡᱮ ᱥᱟᱱᱛᱤ ᱵᱩᱡᱷᱟᱹᱜᱼᱟ᱾ ᱟᱨ ᱥᱟᱱᱛᱤ ᱡᱟᱦᱟᱸ ᱡᱟᱭᱜᱟ ᱨᱮ ᱵᱩᱡᱷᱟᱹᱜᱼᱟ, ᱚᱱᱟ ᱡᱟᱭᱜᱟ ᱜᱮ ᱦᱚᱲ ᱠᱚ ᱪᱟᱞᱟᱜᱼᱟ᱾ ᱨᱩᱯ ᱡᱟᱦᱟᱸ ᱛᱤᱱᱟᱹᱜ ᱪᱮᱦᱨᱟ ᱨᱮᱦᱚᱸ, ᱢᱤᱫᱴᱟᱝ ᱦᱚᱲᱮ ᱨᱟᱹᱜᱤ ᱞᱮᱠᱷᱟᱱ ᱩᱱᱤ ᱴᱷᱮᱱ ᱫᱚ ᱵᱟᱠᱚ ᱪᱟᱞᱟᱜᱼᱟ᱾ ᱡᱟᱦᱟᱸᱭ ᱵᱟᱡᱮ ᱜᱮ ᱨᱮᱦᱚᱸᱭ, ᱟᱡᱟᱜ ᱦᱩᱫᱚᱭ ᱴᱟᱭ ᱵᱮᱥ ᱛᱟᱦᱮᱱᱟ, ᱵᱮᱥ ᱦᱚᱲᱮ ᱛᱟᱦᱮᱱᱟ, ᱮᱱᱠᱷᱟᱱ ᱩᱱᱤ ᱦᱚᱲ ᱫᱚ ᱥᱚᱫᱟ ᱵᱮᱲᱮ ᱠᱚ ᱪᱟᱞᱟᱜᱼᱟ ᱚᱸᱰᱮ ᱜᱮ᱾ ᱛᱚ ᱚᱱᱮ ᱚᱱᱠᱟ, ᱟᱫᱚ ᱵᱮᱥ ᱦᱚᱲ ᱧᱟᱢ ᱫᱚ ᱟᱹᱰᱤ ᱢᱩᱥᱠᱤᱞᱟ᱾ ᱢᱟᱱᱮ ᱠᱚ ᱢᱮᱱ ᱞᱮᱠᱟ, ᱦᱚᱲᱟᱜ ᱨᱮᱫᱚ ᱛᱤᱥ ᱦᱚᱸ ᱵᱟᱭ ᱴᱷᱤᱠᱟᱹᱜᱼᱟ ᱪᱮ ᱵᱟᱝᱟ, ᱛᱤᱱᱟᱹᱜ ᱵᱤᱥ ᱢᱮᱱᱟᱜᱼᱟ᱾ ᱱᱚᱣᱟ ᱫᱚ ᱯᱟᱨᱠ ᱠᱟᱱᱟ ᱛᱟᱵᱚᱱ᱾ ᱯᱟᱨᱠ ᱨᱮᱢᱟ ᱠᱩᱲᱤ ᱠᱚ ᱥᱴᱟᱯ ᱵᱟᱞᱤ ᱠᱚᱠᱚ ᱦᱮᱡ ᱟᱠᱟᱱᱟ ᱟᱨ ᱱᱩᱠᱩ ᱫᱚ ᱱᱟᱦᱟᱜ ᱵᱷᱤᱰᱤᱭᱳ ᱠᱚ ᱥᱩᱴᱤᱝ ᱮᱫᱼᱟ ᱛᱟᱵᱚᱱ᱾ ᱥᱩᱴ ᱪᱟᱹᱞᱩ ᱟᱠᱟᱱᱟ ᱱᱟᱦᱟᱜ᱾ ᱟᱨ ᱚᱠᱟᱨᱮ ᱢᱮᱱᱟᱭᱟ? ᱟᱞᱮ ᱥᱮᱫᱤᱡ ᱠᱟᱱᱟ ᱜᱤᱫᱤ ᱜᱷᱟᱹᱴᱤ ᱨᱤᱱᱤᱡ ᱠᱚᱲᱟ᱾ ᱵᱚᱸᱜᱟ ᱵᱩᱨᱩᱭᱟ᱾ ᱱᱚᱰᱮ ᱚᱠᱚᱭ ᱪᱚᱠᱚ ᱟᱛᱟᱨ ᱠᱮᱜᱼᱟ᱾